ᱱᱚᱜᱼᱚᱭ ᱱᱚᱝᱠᱟ᱾ ᱡᱚᱦᱟᱨ ᱜᱮ ᱥᱟᱱᱟᱢ ᱠᱚᱜᱮ᱾ ᱟᱨ ᱛᱮᱦᱮᱧ ᱫᱚ ᱛᱟᱨᱟᱥᱤᱧ ᱜᱚᱫ ᱟᱠᱟᱱᱟ, ᱥᱮᱛᱟᱜ ᱵᱮᱲᱟ ᱠᱷᱚᱱ ᱫᱚ ᱵᱟᱝ ᱵᱮᱱᱟᱣ ᱦᱩᱭ ᱟᱠᱟᱱᱟ ᱵᱞᱚᱜ, ᱟᱨ ᱱᱚᱜᱼᱚᱭ ᱱᱤᱛᱚᱜ ᱠᱷᱚᱱ ᱥᱴᱟᱨᱴ ᱦᱩᱭᱩᱜ ᱠᱟᱱᱟ᱾ ᱟᱨ ᱧᱮᱞᱮᱫ ᱜᱮᱭᱟ ᱯᱮ ᱛᱚ, ᱤᱧ ᱫᱤᱱᱟᱹᱢ ᱫᱤᱱᱟᱹᱢ ᱱᱚᱰᱮ ᱠᱷᱚᱱ ᱜᱮ ᱥᱴᱟᱨᱴ ᱦᱩᱭᱩᱜᱼᱟ᱾ ᱟᱨ ᱦᱚᱸᱜᱼᱚᱭ ᱯᱮ ᱵᱟᱦᱟ ᱫᱟᱨᱮ ᱯᱮ ᱧᱮᱞ ᱮᱫᱟ ᱛᱟᱭᱱᱚᱢ ᱫᱷᱟᱨᱮ, ᱟᱨ ᱱᱚᱣᱟ ᱫᱷᱟᱨᱮ ᱫᱚ ᱪᱮᱫ ᱞᱮ ᱨᱚᱦᱚᱭ ᱠᱟᱫᱟ? ᱱᱚᱣᱟ ᱫᱷᱟᱨᱮ ᱫᱚ ᱟᱠᱟᱣ ᱢᱮᱱᱟᱜ ᱟᱠᱟᱫᱟ, ᱟᱝᱜᱩᱨ᱾ ᱪᱚᱞᱚ ᱛᱟᱦᱚᱞᱮ ᱢᱟᱲᱟᱝ ᱥᱮᱫ ᱵᱚᱱ ᱪᱟᱞᱟᱣ ᱞᱮᱱ ᱜᱮ, ᱪᱮᱫ ᱠᱚ ᱪᱤᱠᱟᱹᱜ ᱠᱟᱱᱟ᱾ ᱟᱞᱮᱭᱟᱜ ᱫᱚ ᱱᱤᱛᱚᱜ ᱨᱮᱜᱮ ᱫᱟᱠᱟ ᱤᱥᱤᱱᱚᱜ ᱠᱟᱱᱟ᱾ ᱛᱤᱱᱟᱹᱜ ᱵᱟᱡᱟᱜ ᱠᱟᱱᱟ ᱱᱤᱛᱚᱜ? ᱫᱮᱠᱷᱤ ᱧᱮᱞ ᱞᱮᱜᱮ, 2ᱴᱟ 56᱾ 2ᱴᱟ 56 ᱨᱮᱜᱮ ᱦᱚᱸᱜᱼᱚᱭ ᱫᱟᱠᱟ ᱞᱮ ᱪᱚᱸᱫᱟ ᱟᱠᱟᱫᱟ᱾ ᱱᱚᱛᱮ ᱨᱮ ᱵᱟᱹᱦᱩ ᱫᱟᱠᱟ ᱪᱚᱸᱫᱟ ᱟᱠᱟᱫᱟᱭ, ᱦᱮᱸ ᱥᱮ᱾ ᱟᱨ ᱱᱚᱛᱮ ᱨᱮ ᱦᱩᱰᱤᱧ ᱵᱟᱵᱟ, ᱪᱤᱠᱟᱹᱭ ᱫᱟᱢ ᱜᱚ? ᱠᱷᱮᱞ ᱠᱷᱮᱞ ᱫᱟᱢ ᱥᱮ ᱱᱟ? ᱦᱩᱰᱤᱧ ᱵᱟᱵᱟ ᱠᱷᱮᱞ ᱠᱷᱮᱞ ᱫᱟᱭ, ᱦᱮᱸ ᱥᱮ᱾ ᱳ, ᱟᱨ ᱱᱚᱣᱟᱴᱟᱜ ᱨᱮᱫᱚ ᱫᱟᱠᱟ, ᱢᱚᱴᱟᱜ ᱨᱮᱫᱚ, ᱟᱨ ᱱᱚᱣᱟᱴᱟᱜ ᱨᱮᱫᱚ ᱩᱛᱩ, ᱫᱟᱹᱞ᱾ ᱪᱮᱫ ᱮᱢ ᱪᱚᱸᱫᱟ ᱟᱠᱟᱫᱟ ᱚᱱᱟ ᱫᱚ? ᱫᱟᱹᱞ ᱠᱟᱱᱟ, ᱫᱟᱞ, ᱢᱟᱱᱮ ᱢᱟᱥᱨᱤ ᱫᱟᱹᱞ, ᱦᱮᱸ ᱥᱮ᱾ ᱟᱨ ᱦᱩᱰᱤᱧ ᱵᱟᱵᱟ ᱧᱮᱞ ᱞᱟᱹᱜᱤᱫ ᱦᱚᱨᱚᱵᱚᱨᱚᱜ ᱠᱟᱱᱟᱭ᱾ ᱪᱮᱫ ᱜᱚ ᱥᱳᱱᱟ? ᱪᱮᱫ? ᱢᱟᱥᱮ, ᱢᱟᱥᱮ, ᱴᱟᱴᱟ ᱠᱚᱢ ᱠᱟᱹᱴᱤᱡ᱾ ᱮ, ᱴᱟᱴᱟ, ᱚᱱᱠᱟ ᱠᱚ ᱴᱟᱴᱟᱭᱟ? ᱟᱨ ᱦᱚᱸᱜᱼᱚ ᱱᱚᱛᱮ ᱨᱮ ᱢᱤᱫᱴᱮᱱ ᱫᱟᱨᱮᱧ ᱩᱫᱩᱜ ᱟᱯᱮ ᱠᱟᱱᱟ ᱦᱟᱸᱜ᱾ ᱪᱮᱫ ᱫᱟᱨᱮ ᱦᱟᱸᱜ? ᱨᱤᱴᱷᱟᱹ᱾ ᱨᱤᱴᱷᱟᱹ ᱫᱟᱨᱮ᱾ ᱪᱮᱫ ᱫᱟᱨᱮ ᱠᱟᱱᱟ ᱞᱟᱹᱭ ᱯᱮᱥᱮ? ᱱᱚᱣᱟ ᱛᱮᱫᱚ ᱠᱚ ᱞᱟᱹᱭᱟ ᱥᱚᱱᱟ ᱠᱚ ᱥᱟᱯᱷᱟᱭᱟ᱾ ᱥᱚᱱᱟ ᱫᱟᱨᱮ ᱦᱚᱸᱠᱚ ᱞᱟᱹᱭ ᱜᱮᱭᱟ ᱟᱞᱮ ᱥᱮᱫ ᱫᱚ᱾ ᱱᱚᱣᱟ ᱫᱚ ᱟᱞᱮ ᱚᱲᱟᱜ ᱠᱟᱱᱟ, ᱦᱮᱸ ᱥᱮ᱾ ᱟᱨ ᱱᱚᱜᱼᱚᱭ ᱱᱚᱣᱟ ᱫᱚ ᱞᱟᱦᱟᱛᱮ ᱨᱟᱹᱯᱩᱫ ᱚᱲᱟᱜ ᱛᱟᱦᱮᱸ ᱠᱟᱱ ᱛᱟᱞᱮᱭᱟ, ᱟᱫᱚ ᱚᱱᱟ ᱠᱟᱹᱴᱤᱡ ᱞᱮ ᱮᱥᱵᱮᱥᱴᱟᱨ ᱞᱮ ᱞᱟᱜᱟᱣ ᱠᱟᱫᱟ ᱫᱟᱜ ᱠᱚ ᱡᱚᱨᱚᱜ ᱠᱷᱟᱹᱛᱤᱨ, ᱦᱮᱸ ᱥᱮ᱾ ᱟᱨ ᱦᱚᱸᱜᱼᱚ ᱱᱟ ᱜᱤᱧ ᱢᱮᱛᱟ ᱯᱮ ᱠᱟᱱ ᱛᱟᱦᱮᱱᱟ, ᱨᱤᱴᱷᱟᱹ ᱫᱟᱨᱮ ᱠᱟᱱᱟ᱾ ᱟᱨ ᱱᱚᱛᱮ ᱫᱚ ᱟᱞᱮᱭᱟᱜ ᱨᱟᱪᱟ ᱠᱟᱱᱟ᱾ ᱟᱨ ᱦᱚᱸᱜᱼᱚ ᱱᱟ ᱨᱤᱧ ᱟᱸᱫᱷᱟᱲᱟᱜ ᱠᱟᱱ ᱛᱟᱦᱮᱱᱟ᱾ ᱱᱚᱜᱼᱚᱭ ᱴᱷᱤᱞᱤ ᱫᱟᱜ ᱧᱮᱞᱮᱫ ᱜᱮᱭᱟ ᱯᱮ ᱥᱮ? ᱟᱨ ᱦᱟᱸᱜ ᱵᱟᱹᱵᱩ, ᱪᱤᱠᱟᱹᱭ ᱫᱟᱢ ᱜᱮ ᱥᱳᱱᱟ? ᱦᱟᱸᱭ, ᱱᱩᱭ ᱪᱮᱫᱠᱟ ᱠᱷᱮᱞ ᱪᱷᱩᱴᱟᱹᱣ ᱠᱟᱱᱟᱭ᱾ ᱟᱢ ᱫᱚ ᱠᱷᱟᱹᱞᱤ ᱠᱷᱮᱞ ᱜᱮ ᱵᱟᱝ? ᱵᱟᱝ ᱜᱮ ᱱᱟ, ᱵᱟᱝ ᱜᱮ ᱱᱟ᱾ ᱢᱟᱱᱮ ᱦᱤᱡᱩᱜ ᱠᱟᱱᱟ ᱤᱧ ᱴᱷᱮᱱ, ᱤᱧ ᱴᱷᱮᱱ᱾ ᱟᱨ ᱟᱢ ᱫᱚᱢ ᱪᱤᱠᱟᱹᱭᱮᱫᱟ? ᱩᱵ ᱡᱷᱟᱹᱞᱤ ᱠᱟᱱ ᱛᱤᱧᱟ᱾ ᱪᱮᱫ ᱨᱮ ᱡᱷᱟᱹᱞᱤ ᱠᱟᱱ ᱛᱟᱢᱟ? ᱚᱱᱟ ᱡᱟᱢᱟ ᱨᱮ᱾ ᱪᱤᱠᱟᱹ ᱛᱮᱫᱚ ᱡᱷᱟᱹᱞᱤᱭᱮᱱ ᱛᱟᱢᱟ? ᱵᱩᱛᱟᱢ ᱛᱮ᱾ ᱵᱩᱛᱟᱢ᱾ ᱚ᱾ ᱟᱨ ᱱᱩᱭᱴᱟᱜ ᱫᱚ, ᱱᱩᱭᱴᱟᱜ ᱥᱟᱹᱲᱤ ᱯᱮ ᱧᱮᱞᱮ ᱠᱟᱱᱟ, ᱱᱩᱭ ᱫᱚ ᱵᱟᱹᱨᱩ ᱜᱷᱩᱴᱩ ᱨᱮᱞᱮ ᱛᱩᱯᱩᱫ ᱮᱭᱟ᱾ ᱟᱞᱮ ᱥᱮᱫ ᱫᱚ ᱵᱟᱹᱨᱩ ᱜᱷᱩᱴᱩ ᱦᱩᱭᱩᱜᱼᱟ, ᱦᱮᱸ ᱥᱮ᱾ ᱟᱞᱮ ᱫᱚ ᱵᱟᱹᱨᱩ ᱜᱷᱩᱴᱩ ᱫᱚ ᱠᱤᱪᱷᱩ ᱞᱮ ᱥᱟᱢᱱᱮ ᱧᱚᱜ ᱜᱮᱭᱟ, ᱦᱮᱸ ᱥᱮ᱾ ᱟᱨ ᱦᱤᱡᱩᱜ ᱯᱮ, ᱧᱟᱯᱟᱢ ᱦᱩᱭᱩᱜᱼᱟ ᱵᱟᱹᱨᱩ ᱜᱷᱩᱴᱩ ᱨᱮ᱾ ᱵᱟᱹᱨᱩ ᱜᱷᱩᱴᱩ ᱫᱩᱞᱟᱹᱴ ᱠᱩᱥᱩᱢ ᱰᱟᱸᱜᱟ ᱢᱮᱞᱟ ᱵᱤᱠᱠᱷᱟᱛᱚ, ᱵᱟᱲᱟᱭ ᱜᱮᱭᱟ ᱯᱮ ᱟᱥᱟ ᱠᱚᱨᱤ ᱦᱟᱸᱜ, ᱦᱮᱸ ᱥᱮ? ᱟᱨ ᱱᱚᱣᱟ ᱫᱚ ᱪᱮᱫ ᱵᱤᱞᱤ ᱫᱚ? ᱳ ᱵᱟᱵᱟ ᱨᱮ᱾ ᱦᱚᱸᱜᱼᱚᱭ ᱱᱚᱣᱟ ᱪᱮᱫᱠᱟ ᱵᱤᱞᱤ ᱟᱠᱟᱱ ᱛᱟᱞᱮᱭᱟ ᱦᱟᱸᱜ, ᱩᱫᱩᱜ ᱟᱯᱮ ᱠᱟᱹᱱᱟᱹᱧ, ᱦᱮᱸ ᱥᱮ? ᱱᱚᱣᱟ ᱫᱚ ᱟᱞᱮ ᱥᱮᱫ ᱫᱚ ᱪᱮᱫ ᱵᱚᱱ ᱞᱟᱹᱭᱟ, ᱡᱟᱢᱵᱤᱨ, ᱦᱮᱸ ᱥᱮ? ᱟᱨ ᱫᱤᱠᱩ ᱫᱚ ᱪᱮᱫ ᱠᱚ ᱞᱟᱹᱭᱟ? ᱠᱚᱢᱞᱟ ᱞᱮᱵᱩ᱾ ᱧᱮᱞ ᱫᱟᱯᱮ ᱛᱚ ᱪᱮᱫᱠᱟ ᱵᱤᱞᱤ ᱟᱠᱟᱱᱟ? ᱪᱚᱞᱚ ᱛᱟᱦᱚᱞᱮ, ᱚᱠᱟᱨᱮ ᱫᱟᱨᱮ ᱢᱮᱱᱟᱜ ᱟᱠᱟᱫᱟ, ᱦᱮᱸ ᱥᱮ, ᱩᱫᱩᱜ ᱟᱯᱮ ᱜᱤᱧ᱾ ᱱᱚᱝᱠᱟ ᱛᱮ ᱪᱟᱞᱟᱣ ᱦᱩᱭᱩᱜ ᱠᱟᱱᱟ᱾ ᱦᱚᱸᱜᱼᱚᱭ, ᱦᱚᱸᱜᱼᱚᱭ ᱫᱟᱨᱮ ᱯᱮ ᱧᱮᱞ ᱮᱫᱟ, ᱛᱤᱱᱟᱹᱜ ᱦᱩᱰᱤᱧ ᱦᱩᱰᱤᱧ ᱫᱟᱨᱮ᱾ ᱦᱮᱸ, ᱱᱚᱣᱟᱴᱟᱜ ᱫᱟᱨᱮ ᱠᱟᱱᱟ᱾ ᱛᱟᱭᱱᱚᱢ ᱥᱮᱫ ᱛᱮᱧ ᱩᱫᱩᱜ ᱟᱯᱮ ᱜᱮ, ᱦᱮᱸ ᱥᱮ, ᱛᱟᱦᱚᱞᱮ ᱵᱮᱥ ᱪᱮᱦᱨᱟ ᱯᱮ ᱧᱮᱞ ᱴᱷᱤᱠᱟᱹ᱾ ᱱᱚᱜᱼᱚ ᱱᱟ ᱫᱟᱨᱮ ᱯᱷᱮᱰ ᱠᱟᱱᱟ᱾ ᱱᱚᱣᱟ ᱪᱮᱫᱠᱟ ᱧᱮᱞᱚᱜ ᱠᱟᱱᱟ, ᱧᱮᱞ ᱯᱮ ᱦᱟᱸᱜ᱾ ᱟᱹᱰᱤ ᱡᱟᱹᱥᱛᱤ ᱫᱷᱟᱨᱟ ᱜᱮ ᱡᱚ ᱞᱮᱱᱟ ᱱᱤᱭᱟᱹ ᱫᱷᱟᱣ ᱫᱚ᱾ ᱱᱤᱭᱟᱹ ᱫᱟᱨᱮ ᱡᱚᱠᱷᱚᱱ ᱤᱧ ᱦᱩᱰᱤᱧ ᱛᱟᱦᱮᱸ ᱠᱟᱱᱟ, ᱟᱹᱰᱤ ᱦᱩᱰᱤᱧ ᱦᱩᱰᱤᱧ, ᱟᱹᱰᱤ ᱦᱩᱰᱤᱧ, ᱩᱱᱤ ᱦᱩᱰᱤᱧ ᱵᱟᱵᱟ ᱠᱷᱚᱱ ᱠᱤᱪᱷᱩ ᱢᱟᱨᱟᱝ ᱟᱨᱠᱤ, ᱩᱱ ᱠᱷᱚᱱᱤᱧ ᱧᱮᱞ ᱦᱟᱨᱟ ᱟᱠᱟᱫᱟ ᱱᱚᱣᱟ ᱫᱟᱨᱮ᱾ ᱛᱚᱠᱷᱚᱱ ᱫᱚ ᱵᱟᱝ ᱡᱚᱜ ᱛᱟᱦᱮᱱᱟ, ᱱᱚᱜᱼᱚᱭ ᱱᱮᱛᱟᱨ ᱜᱮ ᱡᱚᱜ ᱠᱟᱱᱟ᱾ ᱧᱮᱞᱮᱫ ᱜᱮᱭᱟ ᱯᱮ ᱛᱚ ᱪᱮᱫᱠᱟ ᱡᱚ ᱠᱟᱱᱟ, ᱟᱨ ᱯᱮᱲᱟ ᱠᱚᱦᱚᱸ ᱵᱟᱠᱚ ᱦᱤᱡᱩᱜ ᱠᱟᱱᱟ, ᱟᱨ ᱪᱮᱫ ᱠᱳᱞ ᱦᱩᱭ ᱠᱚᱜᱼᱟ, ᱟᱨ ᱤᱫᱤ ᱠᱚᱨᱮᱱᱟᱜ ᱴᱟᱭᱤᱢ ᱦᱚᱸ ᱵᱟᱝ ᱦᱩᱭᱩᱜ ᱠᱟᱱᱟ, ᱟᱨ ᱵᱟᱲᱟᱭ ᱜᱮᱭᱟ ᱯᱮ ᱥᱮ᱾ ᱱᱚᱜᱼᱚᱭ ᱪᱮᱫᱠᱟ ᱡᱚ ᱠᱟᱱᱟ᱾ ᱢᱮᱱᱟᱜᱼᱟ ᱱᱤᱛᱚᱜ ᱪᱟᱯ, ᱟᱨ ᱦᱩᱲᱩ ᱠᱚ ᱫᱚᱢᱮ ᱵᱤᱞᱤ ᱠᱟᱱᱟ᱾ ᱟᱹᱰᱤ ᱪᱮᱦᱨᱟ ᱫᱷᱟᱨᱟ ᱜᱮ ᱧᱮᱞᱚᱜ ᱠᱟᱱᱟ ᱥᱮ᱾ ᱴᱩᱠ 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 ᱴᱩᱠ᱾ ᱦᱮᱸ, ᱦᱩᱰᱤᱧ ᱵᱟᱵᱟ ᱥᱚᱢᱟᱱ ᱫᱟᱨᱮ, ᱦᱩᱰᱤᱧ ᱵᱟᱵᱟ ᱛᱤᱭᱳᱜ ᱫᱟᱲᱮᱭᱟᱜᱼᱟᱭ᱾ ᱚᱠᱟᱛᱮᱢ ᱵᱟᱜᱟᱣ ᱞᱮᱱᱟ ᱭᱟ? ᱵᱟᱨᱭᱟ ᱰᱟᱝᱨᱤ ᱦᱟᱛᱟᱣ ᱦᱩᱭ ᱠᱟᱱᱟ, ᱟᱨ ᱩᱱᱠᱩ ᱠᱟᱹᱴᱤᱡ ᱠᱷᱚᱲᱤᱧ ᱤᱫᱤᱭᱟᱠᱚ ᱞᱟᱹᱜᱤᱫ, ᱦᱮᱸ ᱥᱮ᱾ ᱟᱨ ᱱᱚᱜᱼᱚᱭ ᱱᱮᱛᱟᱨ ᱫᱚ ᱠᱷᱚᱲ ᱥᱟᱜᱟᱲ ᱫᱤᱱ ᱦᱮᱡ ᱟᱠᱟᱱᱟ, ᱛᱚ ᱦᱩᱲᱩ ᱠᱚ ᱵᱤᱞᱤ ᱟᱠᱟᱱᱟ᱾ ᱚᱸᱰᱮ ᱱᱚᱜᱼᱚᱭ ᱠᱷᱚᱲ ᱯᱟᱲᱳᱭ, ᱠᱷᱚᱲ ᱦᱚᱸ ᱪᱟᱵᱟᱭᱮᱱ ᱛᱟᱞᱮᱭᱟ᱾ ᱴᱷᱤᱠ ᱜᱮᱭᱟ, ᱪᱚᱞᱚ ᱵᱚᱱ ᱤᱫᱤ ᱞᱮᱜᱮ ᱠᱟᱹᱴᱤᱡ᱾ ᱜᱮᱫ ᱠᱟᱱᱟ, ᱦᱮᱸ, ᱜᱮᱫ ᱞᱟᱹᱜᱤᱫ, ᱦᱮᱸ, ᱜᱮᱫᱚᱜ ᱟᱢ, ᱜᱮᱫᱚᱜ ᱟᱢ, ᱜᱮᱫᱚᱜ ᱟᱢ᱾ ᱱᱚᱣᱟ ᱠᱷᱚᱲ ᱵᱚᱱ ᱤᱫᱤᱭᱟᱠᱚ ᱠᱟᱱᱟ, ᱠᱟᱹᱴᱤᱡ ᱞᱟᱸᱜᱟ ᱫᱷᱟᱨᱟ ᱟᱠᱟᱱᱟ ᱠᱤᱱ, ᱠᱟᱹᱴᱤᱡ ᱠᱤᱱ ᱡᱚᱢᱚᱜᱼᱟ, ᱡᱚᱢ ᱵᱟᱭᱟᱨᱚᱜᱼᱟ ᱠᱤᱱ᱾ ᱵᱟᱝ ᱵᱟᱭᱟᱨ ᱞᱮᱠᱷᱟᱱ ᱦᱟᱸᱜ ᱪᱤᱠᱟᱹ ᱛᱮᱠᱤᱱ ᱜᱚᱦᱚᱲᱟ ᱜᱟᱹᱰᱤ, ᱦᱮᱸ ᱥᱮ? ᱨᱮᱸᱜᱮᱡ ᱠᱟᱜ ᱵᱤᱱᱟ? ᱡᱚᱢᱟᱵᱤᱱ? ᱨᱮᱸᱜᱮᱡ ᱠᱟᱜ ᱵᱤᱱᱟ? ᱦᱚᱸ, ᱨᱮᱸᱜᱮᱡ ᱠᱟᱜ ᱠᱤᱱᱟ ᱱᱩᱠᱤᱱ᱾ ᱞᱟᱡ ᱠᱚ ᱠᱷᱟᱯᱮᱣ ᱪᱟᱵᱟ ᱟᱠᱟᱱ ᱛᱟᱹᱠᱤᱱᱟ᱾ ᱦᱚᱨᱮ ᱨᱮ, ᱦᱚᱨᱮ ᱨᱮ᱾ ᱦᱚᱸ, ᱚᱸᱰᱮ ᱵᱚᱱ ᱞᱟᱲᱟᱭᱟ, ᱦᱚᱸ, ᱚᱸᱰᱮ᱾ ᱞᱟᱲᱟ ᱦᱩᱭᱩᱜᱼᱟ᱾ ᱱᱚᱜᱼᱚ ᱱᱚᱰᱮ ᱵᱚᱱ ᱞᱟᱲᱟᱭᱮᱫᱟ, ᱦᱮᱸ ᱥᱮ, ᱦᱚᱸᱜᱼᱚ ᱱᱟ ᱰᱟᱵᱟ ᱨᱮ, ᱱᱚᱰᱮ ᱠᱤᱱ ᱡᱚᱢᱟ᱾ ᱱᱚᱜᱼᱚ ᱱᱚᱛᱮ ᱫᱚ ᱵᱮᱲᱟ ᱰᱩᱵᱩᱡᱚᱜ ᱠᱟᱱᱟ, ᱦᱳᱭ ᱵᱮᱲᱟ᱾ ᱟᱨ ᱱᱚᱛᱮ ᱫᱚ ᱟᱞᱮ ᱚᱲᱟᱜ, ᱦᱮᱸ ᱥᱮ᱾ ᱞᱟᱦᱟᱛᱮ, ᱱᱮᱛᱟᱨ ᱫᱚᱠᱚ ᱰᱷᱟᱹᱞᱟᱹᱭ ᱠᱟᱫᱟ ᱱᱚᱣᱟ, ᱞᱟᱦᱟ ᱛᱮᱫᱚ ᱟᱹᱰᱤ ᱡᱟᱹᱥᱛᱤ ᱜᱮ ᱞᱚᱥᱚᱫᱚᱜ ᱛᱟᱦᱮᱱᱟ᱾ ᱟᱨ ᱟᱞᱮᱭᱟᱜ ᱱᱚᱰᱮ ᱢᱤᱫᱴᱮᱱ ᱠᱚᱞ ᱢᱮᱱᱟᱜ ᱟᱠᱟᱫᱟ, ᱠᱚᱞ ᱨᱟᱹᱯᱩᱫ ᱟᱠᱟᱱ ᱛᱟᱞᱮᱭᱟ᱾ ᱦᱚᱸ, ᱚᱸᱰᱮ ᱠᱚᱞ ᱛᱟᱦᱮᱸ ᱠᱟᱱ ᱛᱟᱞᱮᱭᱟ, ᱟᱫᱚ ᱠᱚᱞ ᱵᱟᱞᱮ ᱡᱩᱛ ᱟᱠᱟᱫᱟ᱾ ᱠᱚᱞ ᱞᱟᱜᱟᱣ ᱞᱮᱠᱷᱟᱱ ᱜᱟᱱᱚᱜᱼᱟ, ᱫᱟᱜ ᱫᱚ ᱩᱰᱩᱝᱚᱜᱼᱟ᱾ ᱟᱨ ᱱᱚᱛᱮ ᱨᱮ ᱯᱮ ᱧᱮᱞ ᱠᱟᱱᱟ, ᱢᱤᱫᱴᱮᱱ ᱜᱮᱰᱮ ᱞᱮ ᱦᱟᱛᱟᱣ ᱟᱹᱜᱩ ᱠᱟᱫᱮᱭᱟ᱾ ᱜᱮᱰᱮ ᱞᱮ ᱟᱹᱥᱩᱞ ᱠᱟᱫᱮᱭᱟ, ᱛᱤᱥ ᱪᱚᱭ ᱵᱤᱞᱤᱭᱟ᱾ ᱟᱨ ᱚᱱᱛᱮ ᱨᱮ ᱢᱮᱱᱟᱜ ᱠᱚᱣᱟ ᱥᱩᱠᱨᱤ᱾ ᱟᱨ ᱦᱚᱸᱜᱼᱚ ᱱᱟ ᱯᱤᱭᱟᱹᱨᱤ ᱫᱟᱨᱮ ᱢᱤᱫᱴᱮᱱ ᱢᱮᱱᱟᱜ ᱟᱠᱟᱫ ᱛᱟᱞᱮᱭᱟ, ᱱᱚᱣᱟ ᱦᱚᱸ ᱫᱚᱢᱮ ᱡᱚᱜ ᱛᱟᱦᱮᱱᱟ, ᱧᱮᱞ ᱠᱟᱫᱟ ᱯᱮ ᱛᱚ? ᱱᱚᱜᱼᱚᱭ ᱧᱮᱞ ᱯᱮ, ᱱᱚᱜᱼᱚᱭ ᱧᱮᱞ ᱯᱮ᱾ ᱟᱨ ᱱᱚᱣᱟ ᱫᱷᱟᱨᱮ ᱞᱚᱣᱟ ᱫᱟᱨᱮ᱾ ᱞᱚᱥᱚᱫ ᱨᱮ ᱠᱟᱹᱴᱤᱡ ᱤᱧ ᱛᱷᱟᱹᱞᱤ ᱜᱚᱫ ᱮᱱᱟ, ᱠᱟᱹᱴᱤᱡ ᱵᱚᱱ ᱟᱹᱵᱩᱜ ᱫᱷᱟᱨᱟ ᱧᱚᱜᱚᱜᱼᱟ, ᱠᱟᱹᱴᱤᱡ ᱠᱟᱴᱟ ᱠᱟᱹᱴᱤᱡ ᱟᱹᱵᱩᱜ ᱦᱩᱭᱩᱜᱼᱟ᱾ ᱱᱚᱰᱮ ᱵᱚᱱ ᱟᱹᱵᱩᱜ ᱜᱚᱫ ᱮᱱᱟ, ᱦᱮᱸ ᱥᱮ? ᱟᱫᱚ ᱪᱚᱞᱚ, ᱢᱟᱲᱟᱝ ᱥᱮᱫ ᱵᱚᱱ ᱪᱟᱞᱟᱣ ᱞᱮᱱ ᱜᱮ, ᱦᱮᱸ ᱥᱮ? ᱟᱨ ᱱᱩᱭ ᱫᱚ ᱦᱩᱰᱤᱧ ᱵᱟᱵᱟ ᱠᱚ ᱮᱢ ᱠᱟᱫᱮᱭᱟ, ᱦᱟᱱᱮ ᱢᱟᱢᱟ ᱛᱟᱠᱚ ᱴᱷᱮᱱ ᱠᱷᱚᱱ ᱟᱹᱜᱩ ᱦᱩᱭ ᱞᱮᱱᱟ, ᱵᱩᱥᱟᱹᱜ ᱟᱠᱟᱫ ᱠᱚᱣᱟ᱾ ᱧᱮᱞᱮ ᱠᱟᱱᱟ ᱯᱮ ᱪᱮᱫᱠᱟ ᱨᱟᱹᱜᱤᱜ ᱠᱟᱱᱟᱭ? ᱞᱟᱹᱭᱫᱟ, "ᱪᱮᱫ ᱫᱚᱠᱚ ᱥᱩᱨᱤᱧ ᱠᱟᱱᱟ?" ᱱᱩᱭ ᱦᱩᱰᱤᱧ ᱵᱟᱵᱟ ᱠᱚ ᱮᱢ ᱠᱟᱫᱮᱭᱟ ᱢᱟᱢᱟ ᱛᱟᱠᱚ, ᱟᱫᱚ ᱟᱹᱜᱩ ᱦᱩᱭ ᱠᱟᱱᱟ᱾ ᱛᱤᱱᱟᱹᱜ ᱪᱚ ᱵᱩᱥᱟᱹᱜ ᱟᱠᱟᱫ ᱠᱚᱣᱟ, ᱛᱤᱱᱟᱹᱜ ᱵᱩᱥᱟᱹᱜ ᱟᱠᱟᱫ ᱠᱚᱣᱟᱭ? ᱟᱴᱴᱤ? ᱮᱭ ᱵᱟᱵᱟ ᱨᱮ᱾ ᱟᱨ ᱦᱚᱸᱜᱼᱚ ᱱᱚᱝᱠᱟᱱᱟᱜ ᱡᱩᱫᱤ ᱵᱚᱱ ᱡᱚᱢᱟ, ᱵᱩᱞᱩᱝ ᱢᱟᱹᱨᱤᱪ ᱢᱟᱠᱷᱟᱣ ᱠᱟᱛᱮᱫ ᱟᱨ ᱢᱤᱫᱴᱷᱮᱱ ᱯᱩᱨᱟᱹ ᱥᱤᱯᱤ ᱠᱟᱛᱮᱫ, ᱱᱚᱣᱟ ᱪᱷᱟᱲᱟᱣ ᱠᱟᱛᱮᱫ, ᱟᱨ ᱪᱮᱫᱠᱟ ᱥᱤᱵᱤᱞᱟ? ᱚᱱᱠᱟ ᱥᱤᱛᱩᱝ ᱥᱤᱛᱩᱝ ᱡᱚᱠᱷᱚᱡ 12ᱴᱟ 1ᱴᱟ ᱡᱚᱠᱷᱚᱡ ᱡᱚᱢ ᱦᱩᱭᱩᱜᱼᱟ, ᱪᱮᱫᱠᱟ ᱵᱩᱡᱷᱟᱹᱜᱼᱟ? ᱦᱮᱸ, ᱤᱧ ᱫᱚ ᱡᱚᱢ ᱜᱮ ᱵᱩᱡᱷᱟᱹᱣᱤᱧ ᱠᱟᱱᱟ, ᱦᱟᱯᱮ ᱡᱚᱢ ᱦᱩᱭ ᱞᱮᱱᱜᱮ᱾ ᱪᱚ ᱫᱟᱹᱲ ᱠᱟᱫᱟ ᱢᱚᱱᱮ ᱦᱚᱭ᱾ ᱮ ᱵᱟᱵᱟ, ᱦᱟᱸᱜ ᱤᱧ ᱱᱟᱰᱮ ᱜᱮᱫ ᱮᱫ ᱛᱟᱢᱟᱭ, ᱠᱷᱚᱲᱮ ᱜᱮᱫ ᱮᱫ ᱛᱟᱢᱟᱭ᱾ ᱵᱟᱝᱢᱟ ᱚᱠᱟ ᱥᱮᱫ ᱫᱟᱹᱲ ᱠᱟᱫᱟ᱾ ᱪᱚ, ᱪᱚ, ᱪᱚ᱾ ᱚᱪᱚᱜ ᱢᱮ᱾ ᱱᱩᱭ ᱥᱟᱨᱟᱫᱤᱱ ᱠᱷᱟᱹᱞᱤ ᱚᱡᱽ ᱵᱷᱤᱛᱨᱤ ᱨᱮᱜᱮ ᱛᱟᱦᱮᱱᱟᱭ᱾ ᱪᱚ, ᱢᱟ ᱦᱚᱦᱚᱣᱟᱢ ᱠᱟᱱᱟᱭ ᱥᱮ? ᱦᱟᱹᱱᱤ ᱦᱟᱸᱰᱮ ᱢᱟ ᱦᱚᱦᱚᱣᱟᱢ ᱠᱟᱱᱟᱭ᱾ ᱦᱟᱱᱮ ᱵᱩᱭᱩ ᱟᱢᱤᱡ ᱪᱮᱫ ᱮᱢᱟᱢ ᱫᱟᱭ? ᱪᱚ, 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 ᱪᱚ᱾ ᱪᱚ ᱵᱟᱵᱟ᱾ ᱟᱞᱚᱢ ᱠᱷᱮᱠᱮᱭᱟ᱾ ᱱᱚᱝᱠᱟ ᱛᱟᱦᱮᱸ᱾ ᱢᱮᱱ, ᱢᱮᱱ, ᱠᱟᱴᱟ ᱠᱚ ᱵᱷᱩᱜ ᱫᱚ᱾ ᱠᱷᱮᱛᱮ᱾ ᱢᱟᱱᱮ ᱪᱷᱟᱹᱱᱤ ᱜᱮᱫ ᱞᱟᱹᱜᱤᱫ ᱟᱭ, ᱪᱷᱟᱹᱱᱤ ᱜᱮᱫ ᱞᱟᱹᱜᱤᱫ ᱟᱭ᱾ ᱦᱚᱸ, ᱦᱚᱸ, ᱪᱷᱟᱹᱱᱤᱢ ᱜᱮᱫ ᱞᱟᱹᱜᱤᱫᱼᱟ, ᱦᱚᱸ, ᱦᱚᱸ᱾ ᱢᱟᱨᱟᱝ ᱞᱮᱱᱠᱷᱟᱱ ᱪᱷᱟᱹᱱᱤ ᱵᱷᱤᱱᱴᱤ ᱧᱮᱞ ᱠᱟᱛᱮ ᱞᱮᱠᱷᱟᱱ ᱜᱮᱢ ᱫᱟᱹᱲᱟ ᱦᱟᱸᱜ᱾ ᱪᱤᱠᱟᱹᱭᱟᱢ? ᱫᱟᱜ ᱢᱟᱹᱰᱤ ᱫᱟᱠᱟ ᱞᱮ ᱡᱚᱢ ᱮᱫᱟ᱾ ᱨᱮᱸᱜᱮᱡ ᱦᱚᱲ᱾ ᱱᱚᱛᱮ ᱨᱮ ᱤᱧ ᱟᱭᱳ ᱫᱟᱠᱟ ᱡᱚᱢ ᱫᱟᱭ᱾ ᱪᱩᱱᱩ, ᱱᱤᱛᱚᱜ ᱱᱟ ᱥᱠᱩᱞ ᱠᱷᱚᱱᱮᱢ ᱦᱤᱡᱩᱜ ᱠᱟᱱᱟ, ᱱᱤᱛᱚᱜ ᱱᱟ? ᱦᱳᱭ᱾ ᱳ ᱵᱟᱵᱟ ᱨᱮ᱾ ᱚᱸᱰᱮ ᱵᱷᱟᱭ᱾ ᱟᱨ ᱟᱢᱤᱡ ᱠᱟᱹᱴᱤᱡ ᱫᱟᱫᱟ ᱫᱚᱭᱟ? ᱦᱤᱡᱩᱜ ᱠᱟᱱᱟᱭ᱾ ᱱᱤᱛᱚᱜ ᱛᱤᱨᱮ ᱪᱷᱩᱴᱤᱭᱮᱱ ᱛᱟᱯᱮ ᱮᱱᱛᱮ? ᱱᱤᱛᱚᱜ ᱪᱷᱩᱴᱤᱜ ᱠᱟᱱᱟ? ᱚ, ᱴᱷᱤᱠ ᱜᱮᱭᱟ, ᱪᱮᱫᱠᱟ ᱯᱮ ᱵᱩᱡᱷᱟᱹᱣ ᱠᱮᱫᱟ ᱱᱚᱣᱟ ᱪᱷᱳᱴᱟ ᱢᱳᱴᱟ ᱵᱷᱤᱰᱤᱭᱳ, ᱦᱮᱸ ᱥᱮ, ᱟᱨ ᱱᱚᱣᱟ ᱵᱞᱚᱜ ᱛᱟᱞᱟᱛᱮ? ᱟᱨ ᱱᱟᱯᱟᱭ ᱜᱮ ᱟᱥᱟ ᱠᱚᱨᱮ ᱯᱮ ᱵᱩᱡᱷᱟᱹᱣ ᱠᱮᱫᱟ, ᱟᱨ ᱱᱟᱯᱟᱭ ᱯᱮ ᱵᱩᱡᱷᱟᱹᱣ ᱠᱟᱜ ᱠᱷᱟᱱ ᱢᱤᱫᱴᱮᱱ ᱞᱟᱭᱤᱠ ᱫᱚ ᱱᱤᱥᱪᱚᱭ ᱫᱚ ᱮᱢ ᱠᱟᱛᱮ ᱪᱟᱞᱟᱜ ᱯᱮ, ᱦᱮᱸ ᱥᱮ, ᱟᱨ ᱱᱚᱝᱠᱟ ᱜᱮ ᱥᱟᱯᱳᱨᱴ ᱯᱮ ᱤᱢᱟᱹᱧ ᱠᱷᱟᱱ ᱟᱨ ᱱᱤᱥᱪᱚᱭ ᱱᱟᱣᱟ ᱱᱟᱣᱟ ᱵᱷᱟᱜᱮ ᱵᱷᱟᱜᱮᱭᱟᱜ ᱛᱟᱜᱽᱲᱟ ᱛᱟᱜᱽᱲᱟᱣᱟᱜ ᱤᱧ ᱟᱹᱜᱩ ᱟᱯᱮᱭᱟ, ᱦᱮᱸ ᱥᱮ, ᱟᱨ ᱟᱯᱮ ᱠᱚ ᱛᱟᱞᱟᱛᱮ ᱟᱨ ᱟᱯᱮ ᱠᱚ ᱥᱟᱱᱟᱢ ᱠᱚ ᱥᱟᱯᱳᱨᱴᱤᱧ ᱠᱟᱱᱟ, ᱚᱱᱟᱜᱮ ᱟᱹᱰᱤ ᱠᱩᱥᱤ ᱨᱟᱹᱥᱠᱟᱹ ᱨᱮ ᱢᱮᱱᱟᱜ ᱟᱠᱟᱫᱤᱧᱟ, ᱟᱨ ᱱᱚᱝᱠᱟ ᱜᱮ ᱥᱟᱯᱳᱨᱴᱤᱧ ᱯᱮ ᱡᱟᱣᱜᱮ, ᱦᱮᱸ ᱥᱮ᱾ ᱟᱨ ᱪᱚᱞᱚ ᱟᱯᱮ ᱦᱚᱸ ᱱᱟᱯᱟᱭ ᱛᱮ ᱛᱟᱦᱮᱱ ᱛᱟᱵᱚᱱ ᱯᱮ, ᱴᱷᱤᱠ ᱜᱮᱭᱟ, ᱢᱟ ᱛᱟᱦᱚᱞᱮ ᱛᱮᱦᱮᱧ ᱫᱚ ᱱᱚᱰᱮ ᱜᱮ ᱫᱷᱟᱹᱵᱤᱡ ᱜᱮ ᱪᱟᱵᱟᱭᱮᱱᱟ᱾